ᱱᱟᱣᱟ ᱫᱤᱱ ᱱᱟᱣᱟ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱫᱮ ᱱᱩᱭ ᱞᱟᱹᱰᱩᱭ ᱟᱹᱜᱩ ᱟᱠᱟᱫᱟ, ᱦᱟᱥᱟ ᱵᱟᱹᱞᱤ ᱨᱮ ᱥᱟᱢᱵᱟᱣ ᱟᱹᱜᱩ ᱟᱠᱟᱫ ᱛᱮ, ᱦᱟᱥᱟ ᱥᱮ ᱫᱷᱩᱲᱤ ᱠᱟᱱ ᱛᱟᱢᱟ? ᱫᱮ ᱞᱟᱹᱰᱩ ᱫᱮ᱾ ᱫᱮ᱾ ᱫᱮ ᱞᱟᱹᱰᱩ ᱮᱢᱟᱹᱧ ᱢᱮ᱾ ᱪᱮᱫ ᱞᱟᱹᱰᱩ ᱠᱟᱱᱟ? ᱪᱤᱱᱤ ᱞᱟᱹᱰᱩ? ᱱᱟᱛᱮ ᱦᱮᱡ ᱞᱮᱱ ᱢᱮ, ᱱᱟᱰᱮ ᱦᱮᱡ ᱞᱮᱱ ᱢᱮ, ᱱᱟᱰᱮ ᱦᱮᱡ ᱞᱮᱱ ᱢᱮ᱾ ᱟᱪᱪᱷᱟ, ᱱᱚᱛᱮ ᱢᱮ, ᱱᱚᱛᱮ ᱢᱮ, ᱱᱚᱛᱮ ᱢᱮ᱾ ᱞᱟᱹᱭ ᱢᱮ, ᱡᱚᱦᱟᱨ ᱜᱮ᱾ ᱡᱚᱦᱟᱨ ᱜᱮ᱾ ᱱᱚᱛᱮ ᱠᱚᱭᱚᱜ ᱠᱟᱛᱮ᱾ ᱥᱟᱱᱟᱢ ᱜᱮ᱾ ᱥᱟᱱᱟᱢ ᱜᱮ ᱫᱚ ᱵᱟᱝ, ᱥᱟᱱᱟᱢ ᱠᱚ᱾ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱪᱮᱫᱠᱟ ᱢᱮᱱᱟᱜ ᱯᱮᱭᱟ? ᱪᱮᱫᱠᱟ ᱦᱮᱱᱟᱜ ᱯᱮ? ᱟᱨ ᱟᱞᱮ ᱫᱚ ᱱᱟᱯᱟᱭ ᱜᱮᱭᱟᱞᱮ᱾ ᱟᱯᱮ ᱜᱮ, ᱟᱞᱮ ᱜᱮ᱾ ᱟᱞᱮ ᱜᱮ, ᱟᱞᱮ ᱫᱚ᱾ ᱟᱞᱮ ᱫᱚ᱾ ᱱᱟᱯᱟᱭ ᱜᱮᱭᱟᱞᱮ᱾ ᱱᱟᱯᱟᱭ ᱟᱞᱮ ᱜᱮ᱾ ᱱᱟᱯᱟᱭ ᱜᱮᱭᱟᱞᱮ᱾ ᱦᱮᱸ, ᱵᱟᱝ ᱞᱟᱹᱭ ᱫᱟᱲᱮᱭᱟᱜ᱾ ᱵᱟᱢ ᱞᱟᱹᱭ ᱫᱟᱲᱮᱭᱟᱜ ᱠᱟᱱᱟ᱾ ᱤᱧ ᱵᱩᱡᱽ ᱧᱟᱢ ᱫᱟᱹᱧ ᱛᱚ, ᱚᱸᱰᱮ ᱴᱩᱠᱩᱱ ᱜᱮᱢ ᱟᱴᱚᱠᱚᱜ ᱠᱟᱱᱟ ᱵᱟᱝ? ᱵᱚᱭᱮᱥ ᱛᱟᱢ ᱛᱤᱱᱟᱹᱜ? ᱯᱤᱭᱟᱹᱨᱤ? ᱯᱤᱭᱟᱹᱨᱤ ᱫᱚ ᱪᱮᱫ ᱮᱢ ᱡᱚᱢᱟ? ᱱᱚᱰᱮ, ᱱᱚᱰᱮ ᱠᱟᱹᱴᱤᱡ ᱢᱤᱫᱴᱟᱝ ᱦᱟᱢᱩᱴ ᱟᱹᱧ ᱢᱮ ᱢᱟ, ᱟᱫᱚ ᱪᱟᱞᱟᱜ ᱢᱮ ᱢᱟ᱾ ᱤᱭᱟ᱾ ᱮᱲᱟ ᱠᱩᱴᱷᱤᱱ ᱵᱚᱫᱢᱟᱥ ᱠᱟᱱ ᱫᱚᱭ ᱭᱟ ᱱᱮᱛᱟᱨ ᱫᱚ᱾ ᱦᱮᱸ, ᱠᱟᱛᱷᱟ ᱵᱟᱭ ᱟᱸᱡᱚᱢ ᱫᱟ, ᱦᱮᱸ? ᱦᱟᱢᱩ ᱢᱟᱱᱮ ᱫᱟᱫᱟᱞ ᱠᱟᱱᱟᱭ ᱱᱮᱛᱟᱨ᱾ ᱟᱪᱪᱷᱟ, ᱯᱚᱴ ᱢᱮᱱᱛᱮ ᱫᱟᱞ ᱟᱠᱟᱫᱤᱧᱟᱭ᱾ ᱟᱨ ᱫᱤᱫᱤ ᱛᱟᱹᱠᱤᱱ ᱫᱚ ᱚᱠᱟᱭ ᱱᱟᱠᱤᱱ, ᱫᱤᱫᱤ ᱛᱟᱹᱠᱤᱱ? ᱦᱮᱸ? ᱚᱠᱟᱭᱱᱟ ᱫᱤᱫᱤ? ᱵᱩᱞᱩᱝ ᱪᱟᱵᱟᱭᱮᱱ ᱛᱟᱢᱟ᱾ ᱫᱤᱫᱤ ᱛᱟᱹᱠᱤᱱ ᱚᱠᱟᱭ ᱱᱟᱠᱤᱱ? ᱠᱚᱴᱷᱤᱱ ᱵᱚᱫᱢᱟᱥ ᱠᱟᱱ ᱛᱟᱞᱮᱭᱟ᱾ ᱞᱟᱦᱟ ᱫᱚ ᱠᱟᱛᱷᱟᱭ ᱟᱸᱡᱚᱢ ᱠᱮᱭᱟ, ᱱᱮᱛᱟᱨ ᱢᱟ ᱠᱟᱛᱷᱟ ᱜᱮ ᱵᱟᱭ ᱟᱸᱡᱚᱢ ᱞᱟᱹᱜᱤᱫᱚᱜ ᱠᱟᱱᱟ᱾ ᱦᱚᱸᱜᱼᱚ ᱱᱚᱝᱠᱟ᱾ ᱱᱚᱜᱼᱚᱭ ᱪᱟ ᱠᱷᱮᱞ ᱡᱚᱠᱟᱨ ᱞᱮᱠᱟᱭ ᱥᱟᱡᱟᱣ ᱠᱟᱱᱟᱭ᱾ ᱥᱮᱛᱟᱜ ᱨᱮ ᱡᱷᱚᱛᱚ ᱢᱚᱡᱟ ᱠᱚ, ᱡᱩᱛᱟᱹ ᱠᱚ ᱡᱷᱚᱛᱚᱭ ᱵᱷᱟᱸᱫᱩᱲ ᱪᱟᱵᱟ ᱟᱠᱟᱫ ᱛᱟᱭ, ᱛᱩᱫ ᱠᱟᱛᱮ ᱪᱟᱯᱟᱫ ᱜᱤᱰᱤ ᱠᱟᱫᱟ᱾ ᱟᱫᱚ ᱵᱟᱹᱞᱤ ᱨᱮ ᱮᱱᱮᱡ ᱠᱟᱱᱟᱭ᱾ ᱱᱚᱸᱰᱮ ᱫᱚ ᱫᱟᱠᱟ ᱪᱚᱸᱫᱟ ᱦᱩᱭᱩᱜ ᱞᱟᱹᱜᱤᱫ ᱦᱟᱸᱜ ᱥᱮᱸᱜᱮᱞ ᱠᱚᱫᱚ ᱱᱤᱛ ᱜᱷᱟᱹᱲᱤᱡ ᱜᱮ ᱫᱷᱚᱨᱟᱣ ᱦᱩᱭᱩᱜ ᱠᱟᱱᱟ᱾ ᱟᱨ ᱛᱮᱦᱮᱧ ᱫᱚ ᱪᱮᱫ ᱠᱚᱵᱚ ᱩᱛᱩᱭᱟ? ᱟᱱᱟᱡᱽ ᱵᱟᱞᱟ ᱵᱟᱠᱚ ᱦᱤᱡᱩᱜ ᱠᱟᱱᱟ? ᱯᱟᱨᱚᱢ ᱟᱠᱟᱱᱟ ᱠᱚ᱾ ᱟᱨ ᱦᱟᱱᱟ ᱢᱩᱞᱟᱹ ᱟᱲᱟᱜ ᱛᱟᱦᱮᱸ ᱠᱟᱱᱟ ᱥᱮ? ᱢᱮᱱᱟᱜ ᱜᱮᱭᱟ᱾ ᱛᱟᱦᱞᱮ ᱫᱟᱜ ᱢᱟᱹᱲᱤ ᱫᱟᱠᱟ ᱟᱨ ᱢᱩᱞᱟᱹ ᱟᱲᱟᱜ, ᱤᱱᱟᱹ ᱠᱷᱟᱱ ᱜᱮ ᱦᱟᱸᱜ ᱛᱮᱦᱮᱧ ᱫᱚ᱾ ᱡᱟᱭᱜᱟ ᱨᱮᱫᱚ ᱦᱩᱲᱩ ᱠᱚᱞᱮ ᱛᱟᱥᱮᱭᱟ ᱢᱮᱱᱛᱮ, ᱟᱫᱚ ᱦᱚᱸᱜᱼᱚᱭ ᱞᱟᱛᱟ ᱫᱚᱦᱚ ᱦᱩᱭ ᱞᱮᱱ ᱛᱟᱦᱮᱸᱫ, ᱟᱨᱟᱜ ᱦᱟᱥᱟ ᱛᱮᱜᱮ ᱦᱟᱸᱜ ᱜᱚᱴᱟ ᱫᱷᱟᱨᱮ ᱛᱮᱜᱮ ᱡᱮᱨᱮᱲ ᱦᱩᱭ ᱞᱮᱱ ᱛᱟᱦᱮᱸᱫ᱾ ᱟᱫᱚ ᱱᱚᱣᱟ ᱪᱮᱛᱟᱱ ᱨᱮ ᱜᱩᱨᱤᱡ ᱠᱟᱛᱮ ᱦᱩᱲᱩ ᱠᱚ ᱛᱟᱥᱮ ᱵᱟᱲᱟ ᱦᱩᱭ ᱠᱚᱜᱼᱟ᱾ ᱱᱚᱸᱰᱮ ᱫᱚ ᱥᱤᱛᱩᱝ ᱠᱚᱦᱚᱸ ᱟᱹᱰᱤ ᱟᱨᱥᱟᱞ ᱥᱟᱺᱦᱤᱡ ᱦᱮᱡ ᱠᱚᱜᱼᱟ, ᱟᱨ ᱫᱟᱜ ᱛᱮᱜᱮ ᱡᱷᱚᱛᱚ ᱢᱟᱜ ᱮ ᱜᱚᱱᱰᱚᱜᱳᱞ ᱪᱟᱵᱟ ᱟᱠᱟᱫᱟ, ᱦᱚᱸᱜᱼᱚ ᱱᱚᱝᱠᱟ ᱪᱟᱵᱟ ᱟᱠᱟᱫᱟᱭ᱾ ᱟᱫᱚ ᱱᱚᱰᱮ ᱫᱚ ᱦᱳᱲᱳ ᱛᱟᱥᱮ ᱫᱚ ᱦᱟᱸᱜ ᱛᱤᱱᱟᱹᱜ ᱴᱟ ᱜᱟᱱᱚᱜᱼᱟ ᱥᱮ ᱵᱟᱝ ᱜᱟᱱᱚᱜᱼᱟ, ᱱᱚᱝᱠᱟ ᱪᱟᱵᱟ ᱟᱠᱟᱱᱟ ᱫᱟᱜ ᱠᱟᱨᱚᱱ ᱛᱮᱜᱮ᱾ ᱵᱟᱝᱠᱷᱟᱱ ᱱᱚᱣᱟ ᱡᱟᱭᱜᱟ ᱨᱮᱜᱮ ᱦᱳᱲᱳ ᱠᱚᱫᱚ ᱦᱟᱸᱜ ᱛᱟᱥᱮ ᱦᱩᱭ ᱠᱚᱜᱼᱟ᱾ ᱛᱚ ᱜᱟᱛᱮ ᱠᱚ, ᱱᱤᱛᱚᱜ ᱵᱟᱡᱟᱜ ᱠᱟᱱ ᱛᱟᱵᱚᱱᱟ 3ᱴᱟ ᱞᱮᱠᱟ ᱥᱟᱰᱮ ᱠᱟᱱᱟ, ᱦᱮᱸ ᱥᱮ? 4ᱴᱟ 3ᱴᱟ ᱞᱮᱠᱟ ᱥᱟᱰᱮ ᱠᱟᱱᱟ ᱦᱟᱸᱜ᱾ ᱫᱟᱠᱟ ᱠᱚ ᱡᱚᱢ ᱯᱷᱟᱨᱪᱟ ᱯᱷᱟᱹᱨᱪᱤ ᱠᱟᱛᱮ ᱱᱚᱜᱼᱚ ᱱᱚᱣᱟ ᱥᱟᱭᱤᱰ ᱨᱮᱫᱚ ᱥᱚᱵ ᱥᱚᱢᱚᱭ ᱟᱞᱮ ᱱᱚᱣᱟ ᱥᱟᱭᱤᱰ ᱨᱮᱫᱚ ᱦᱚᱸᱜᱼᱚ ᱱᱚᱛᱮ ᱯᱟᱦᱴᱟ ᱠᱷᱚᱱᱟᱜ ᱯᱩᱨᱟᱹ ᱥᱤᱛᱩᱝ ᱴᱟᱜ ᱦᱤᱡᱩᱜᱼᱟ᱾ ᱨᱟᱵᱟᱝ ᱫᱤᱱ ᱫᱚ ᱯᱩᱨᱟᱹ ᱱᱚᱣᱟ ᱵᱮᱠᱜᱨᱟᱣᱩᱱᱰ ᱫᱷᱟᱨᱮ ᱜᱮᱞᱮ ᱛᱟᱦᱮᱱᱟ᱾ ᱟᱞᱮᱭᱟᱜ ᱢᱮᱱ ᱚᱲᱟᱜ ᱫᱚ ᱦᱟᱱᱟ ᱫᱷᱟᱨᱮ ᱢᱮᱱᱟᱜᱼᱟ, ᱟᱨ ᱱᱚᱣᱟ ᱫᱷᱟᱨᱮ ᱦᱚᱸ ᱚᱲᱟᱜ ᱠᱟᱱ ᱛᱟᱞᱮᱭᱟ, ᱱᱚᱣᱟ ᱫᱚ ᱜᱚᱲᱟ᱾ ᱟᱨ ᱱᱚᱰᱮ ᱫᱚ ᱦᱟᱸᱜ ᱦᱚᱴᱟᱛ ᱢᱮᱱᱛᱮ ᱢᱟᱭᱤᱠ ᱨᱮᱭᱟᱜ ᱪᱟᱨᱡᱤᱝ ᱪᱟᱵᱟᱭᱮᱱ ᱛᱤᱧ ᱛᱮ, ᱟᱫᱚ ᱱᱚᱰᱮ ᱠᱷᱚᱱ ᱜᱮ ᱦᱟᱸᱜ ᱵᱷᱚᱭᱮᱥ ᱠᱚᱵᱷᱟᱨ ᱤᱧ ᱮᱢᱟ ᱛᱟᱵᱚᱱ ᱠᱟᱱᱟ᱾ ᱟᱨ ᱱᱚᱣᱟ ᱫᱷᱟᱨᱮ ᱜᱮ ᱵᱟᱹᱲᱛᱤ ᱥᱚᱢᱚᱭ ᱫᱚᱞᱮ ᱛᱟᱦᱮᱱᱟ ᱡᱚᱢ ᱵᱟᱲᱟ ᱠᱟᱛᱮ᱾ ᱱᱚᱣᱟ ᱫᱷᱟᱨᱮ ᱫᱚ ᱪᱮᱫᱟᱜ ᱥᱮ ᱥᱤᱛᱩᱝ ᱠᱚᱦᱚᱸ ᱦᱤᱡᱩᱜᱼᱟ, ᱟᱨ ᱱᱚᱰᱮ ᱜᱮ ᱵᱤᱴᱤ ᱟᱨ ᱵᱤᱴᱤ ᱟᱡ ᱟᱭᱳ ᱛᱟᱹᱠᱤᱱ ᱫᱩᱲᱩᱵ ᱟᱠᱟᱱᱟ ᱠᱤᱱ᱾ ᱵᱤᱴᱤ ᱢᱟᱭ ᱡᱟᱹᱯᱤᱫ ᱠᱮᱫᱟ ᱱᱟᱥᱮ ᱫᱷᱟᱨᱟ ᱦᱚᱲᱢᱚ᱾ ᱱᱚᱣᱟ ᱫᱷᱟᱨᱮ ᱫᱚ ᱦᱟᱱᱮ ᱤᱭᱟᱹ ᱛᱟᱞᱮ ᱠᱩᱧ ᱟᱨ ᱴᱮᱯ ᱩᱰᱩᱠᱚᱜᱼᱟ, ᱫᱟᱜ ᱩᱰᱩᱠᱚᱜ ᱛᱟᱞᱮᱭᱟ, ᱚᱱᱟ ᱯᱟᱦᱴᱟ ᱫᱚ ᱠᱩᱧ ᱠᱟᱱ ᱛᱟᱞᱮᱭᱟ, ᱚᱱᱟ ᱫᱷᱟᱨᱮ ᱜᱮ ᱥᱚᱨᱟᱵᱚᱨᱟ ᱠᱟᱱ ᱛᱟᱞᱮᱭᱟ᱾ ᱟᱨ ᱱᱚᱣᱟ ᱫᱷᱟᱨᱮ ᱜᱮ ᱵᱟᱹᱲᱛᱤ ᱴᱟᱭᱤᱢ ᱞᱮ ᱛᱟᱦᱮᱱᱟ᱾ ᱟᱨ ᱱᱩᱭ ᱢᱟᱭ ᱡᱟᱹᱯᱤᱫ ᱠᱮᱫᱟᱭ, ᱟᱨ ᱵᱤᱴᱤ ᱦᱚᱸᱭ ᱦᱚᱵᱚᱨ ᱟᱠᱟᱫᱮᱭᱟ᱾ ᱟᱫᱚ ᱥᱤᱛᱩᱝ ᱨᱮ ᱠᱟᱹᱴᱤᱡ ᱞᱮ ᱫᱚᱦᱚ ᱦᱟᱛᱟᱲᱮ ᱠᱟᱱᱟ, ᱪᱮᱫᱟᱜ ᱥᱮ ᱠᱟᱹᱴᱤᱡ ᱨᱩᱣᱟᱹ ᱨᱩᱣᱟᱹ ᱵᱷᱟᱵᱽ ᱛᱟᱦᱮᱸ ᱠᱟᱱ ᱛᱟᱭᱟ ᱦᱚᱲᱢᱚ ᱨᱮ ᱡᱮᱦᱮᱛᱩ᱾ ᱟᱫᱚ ᱥᱤᱛᱩᱝ ᱨᱮ ᱫᱚᱦᱚᱭ ᱠᱷᱟᱱ ᱠᱟᱹᱴᱤᱡ ᱵᱮᱥ ᱫᱷᱟᱨᱟᱭ ᱵᱩᱡᱟ, ᱚᱱᱟ ᱛᱮᱜᱮ ᱠᱟᱹᱴᱤᱡ ᱮ ᱡᱟᱹᱯᱤᱫ ᱟᱠᱟᱫᱟᱭ᱾ ᱟᱨ ᱥᱳᱭᱮᱴᱟᱨ ᱮ ᱦᱚᱨᱚᱜ ᱠᱟᱣᱫᱮᱭᱟᱭ, ᱟᱨ ᱚᱸᱰᱮ ᱜᱮ ᱫᱩᱲᱩᱵ ᱟᱠᱟᱱ ᱛᱮ, ᱟᱨ ᱤᱧ ᱦᱚᱸ ᱚᱸᱰᱮ ᱜᱮ ᱪᱟᱣ ᱠᱟᱛᱮ ᱜᱮ ᱦᱟᱸᱜ ᱵᱞᱚᱜ ᱠᱚᱧ ᱮᱦᱚᱵ ᱮᱫ ᱛᱟᱵᱚᱱᱟ᱾ ᱛᱮᱦᱮᱧ ᱫᱚ ᱚᱱᱠᱟ ᱞᱮᱠᱟᱱᱟᱜ ᱪᱮᱫ ᱦᱚᱸ ᱠᱟᱹᱢᱤ ᱫᱚ ᱵᱟᱝ ᱦᱩᱭ ᱞᱮᱱᱟ᱾ ᱟᱨ ᱟᱹᱰᱤ ᱫᱩᱠ ᱵᱩᱡᱷᱟᱹᱣ ᱮᱱᱟ, ᱢᱟᱭᱤᱠ ᱨᱮ ᱪᱟᱨᱡᱤᱝ ᱪᱟᱵᱟᱭᱮᱱ ᱛᱤᱧᱟ, ᱚᱱᱟ ᱠᱷᱟᱹᱛᱤᱨ ᱵᱷᱚᱭᱮᱥ ᱠᱚᱵᱷᱟᱨ ᱤᱧ ᱮᱢᱟᱜ ᱠᱟᱱᱟ, ᱵᱟᱠᱷᱟᱱ ᱤᱧ ᱫᱚ ᱵᱷᱚᱭᱮᱥ ᱠᱚᱵᱷᱟᱨ ᱠᱚᱫᱚ ᱵᱟᱹᱧ ᱮᱢ ᱵᱟᱲᱟᱣᱟᱜᱼᱟ, ᱵᱮᱥ ᱵᱟᱹᱧ ᱵᱩᱡᱷᱟᱹᱣᱟ᱾ ᱡᱟᱦᱟᱸ ᱥᱚᱨᱟᱥᱚᱨᱤ ᱨᱮᱠᱚᱨᱰᱚᱜᱼᱟ, ᱚᱱᱟᱴᱟᱜ ᱜᱮ ᱵᱮᱥᱤᱧ ᱵᱩᱡᱷᱟᱹᱣᱟ᱾ ᱟᱨ ᱚᱱᱟ ᱠᱚᱜᱮ ᱨᱚᱯᱚᱲ ᱵᱟᱲᱟ ᱦᱩᱭᱩᱜ ᱠᱟᱱᱟ᱾ ᱟᱨᱦᱚᱸ ᱦᱟᱱᱠᱤᱱ ᱚᱱᱛᱮ ᱠᱷᱚᱱᱟᱜ ᱦᱩᱰᱤᱧ ᱵᱤᱴᱤ ᱛᱟᱹᱠᱤᱱ ᱠᱤᱱ ᱦᱤᱡᱩᱜ ᱠᱟᱱᱟ ᱦᱟᱸᱜ᱾ ᱚᱱᱟ ᱯᱟᱦᱲᱟ ᱠᱩᱧ ᱛᱟᱦᱮᱱ ᱛᱟᱞᱮᱭᱟ, ᱚᱸᱰᱮ ᱜᱮ ᱥᱟᱨᱟ ᱜᱷᱟᱹᱲᱤ ᱠᱚ ᱠᱷᱮᱞᱟᱠᱚ ᱦᱟᱸᱜ᱾ ᱚᱸᱰᱮ ᱜᱮ ᱥᱟᱨᱟ ᱜᱷᱟᱹᱲᱤ ᱵᱟᱝ ᱧᱮᱧᱟᱢᱚᱜ ᱠᱟᱱᱟ, ᱠᱩᱧᱴᱟᱜ ᱜᱤᱧ ᱩᱫᱩᱜ ᱮᱫᱟ, ᱚᱱᱟ ᱜᱮ ᱵᱟᱝ ᱧᱮᱧᱟᱢᱚᱜ ᱠᱟᱱᱟ᱾ ᱟᱫᱚ ᱪᱮᱫ ᱤᱧ ᱢᱮᱱ ᱛᱟᱵᱚᱱᱟ, ᱵᱷᱚᱭᱮᱥ ᱠᱚᱵᱷᱟᱨ ᱨᱮᱢᱟ ᱵᱟᱹᱧ ᱵᱩᱡᱷᱟᱹᱣ ᱫᱟᱲᱮᱭᱟᱜ ᱠᱟᱱᱟ ᱪᱮᱫ ᱠᱚ ᱩᱱ ᱥᱚᱢᱚᱭ ᱨᱤᱧ ᱨᱚᱲ ᱠᱟᱫᱟ ᱦᱟᱸᱜ᱾ ᱠᱟᱹᱴᱤᱡ ᱮᱰᱡᱟᱥᱴ ᱠᱟᱛᱮ ᱧᱮᱞ ᱛᱟᱵᱚᱱ ᱯᱮ᱾ ᱦᱚᱴᱟᱛ ᱪᱟᱨᱡᱤᱝ ᱪᱟᱵᱟᱭᱮᱱ ᱛᱤᱧᱟ, ᱤᱧ ᱦᱚᱸ ᱵᱟᱹᱧ ᱵᱩᱡᱽ ᱫᱟᱲᱮᱭᱟᱫᱟ ᱡᱮ ᱪᱟᱨᱡᱤᱝ ᱪᱟᱵᱟ ᱟᱠᱟᱱ ᱛᱤᱧᱟ ᱢᱮᱱᱛᱮ᱾ ᱤᱧ ᱫᱩᱧ ᱵᱟᱲᱟᱭᱟ ᱪᱟᱹᱞᱩ ᱜᱮᱭᱟ ᱦᱟᱸᱜ, ᱟᱹᱰᱤ ᱫᱤᱱ ᱨᱮᱜᱮᱧ ᱪᱟᱨᱡᱽ ᱞᱮᱫᱟ, 3-4 ᱢᱟᱦᱟ ᱢᱤᱫ ᱫᱷᱟᱣ ᱪᱟᱨᱡᱽ ᱞᱮᱠᱷᱟᱱ ᱫᱚ ᱟᱹᱰᱤ ᱫᱤᱱ ᱜᱮ ᱪᱟᱞᱟᱜᱼᱟ᱾ ᱠᱚᱢ ᱠᱟᱛᱮ 3-4 ᱢᱟᱦᱟ ᱫᱚ ᱟᱹᱰᱤ ᱵᱮᱥ ᱴᱷᱤᱠ ᱪᱟᱞᱟᱜᱼᱟ᱾ ᱤᱧ ᱢᱟᱧ ᱦᱤᱲᱤᱧ ᱠᱟᱫᱟ ᱦᱟᱸᱜ, ᱟᱨ ᱛᱮᱦᱮᱧ ᱦᱚᱴᱟᱛ ᱠᱚᱨᱮ ᱜᱮ ᱦᱟᱸᱜ ᱪᱟᱨᱡᱤᱝ ᱫᱚ ᱪᱟᱵᱟ ᱟᱠᱟᱱ ᱛᱤᱧᱟ ᱱᱚᱣᱟ ᱢᱟᱭᱤᱠ ᱨᱮᱭᱟᱜ᱾ ᱟᱫᱚ ᱵᱷᱚᱭᱮᱥ ᱠᱚᱵᱷᱟᱨ ᱮᱢ ᱠᱚᱫᱚ ᱟᱫᱚ ᱤᱧ ᱦᱚᱸ ᱵᱟᱹᱧ ᱧᱮᱞ ᱮᱫᱟ, ᱠᱷᱩᱵ ᱤᱧᱟᱹᱜ ᱢᱩᱢᱮᱱᱴ ᱛᱮᱜᱮ ᱤᱧ ᱵᱮᱱᱟᱣ ᱵᱟᱲᱟᱭᱮᱫᱟ᱾ ᱟᱨ ᱵᱮᱥ ᱪᱮᱦᱨᱟ ᱞᱤᱧ ᱠᱩᱠᱞᱤ ᱨᱚᱯᱚᱲ ᱠᱟᱱᱟ, ᱚᱱᱟᱜᱤᱧ ᱠᱩᱞᱤᱭᱮ ᱠᱟᱱᱟ ᱱᱤᱛᱚᱜ ᱛᱟᱭᱱᱚᱢ, ᱱᱤᱭᱟᱹ ᱛᱟᱭᱱᱚᱢ ᱪᱮᱫ ᱠᱚ ᱟᱫᱚ ᱠᱟᱹᱢᱤ ᱠᱚ ᱢᱮᱱᱟᱜ ᱛᱟᱢᱟ, ᱞᱟᱹᱭ ᱟᱠᱚ ᱢᱮ ᱚᱰᱤᱭᱮᱱᱥ ᱠᱚ, ᱟᱨ ᱪᱮᱫ ᱠᱚᱢ ᱠᱟᱹᱢᱤᱭᱟ? ᱩᱱᱤ ᱞᱟᱹᱭᱫᱟ ᱰᱤᱥ ᱠᱚᱧ ᱜᱟᱥᱟᱣᱟ ᱟᱨ ᱚᱲᱟᱜ ᱠᱚᱨᱮᱱᱟᱜ ᱟᱹᱰᱤ ᱜᱟᱱ ᱠᱟᱹᱢᱤ ᱛᱚᱸᱜᱮ ᱠᱟᱱᱟ, ᱟᱢ ᱢᱟ ᱵᱟᱢ ᱜᱚᱲᱚᱣᱟᱹᱧᱟ, ᱱᱤᱭᱟᱹ ᱠᱟᱛᱷᱟ ᱠᱚᱜᱮᱞᱤᱧ ᱨᱚᱯᱚᱲ ᱠᱟᱱᱟᱞᱤᱧ᱾ ᱟᱫᱚ ᱚᱱᱟᱜᱮ ᱨᱚᱯᱚᱲ ᱵᱟᱲᱟ ᱦᱩᱭᱩᱜ ᱠᱟᱱᱟ᱾ ᱵᱷᱚᱭᱮᱥ ᱠᱚᱵᱷᱟᱨ ᱨᱮᱢᱟ ᱤᱧ ᱵᱟᱹᱧ ᱵᱷᱮᱡᱟᱣ ᱫᱟᱲᱮᱭᱟᱛᱟᱵᱚᱱ ᱠᱟᱱᱟ ᱪᱮᱫ ᱠᱚ ᱨᱚᱲ᱾ ᱱᱚᱜᱼᱚ ᱱᱚᱝᱠᱟᱱ ᱫᱨᱤᱥᱥᱚ ᱠᱟᱱ ᱛᱟᱵᱚᱱᱟ᱾ ᱟᱨ ᱵᱷᱟᱹᱭ ᱠᱟᱹᱴᱤᱡ ᱫᱟᱭᱟ ᱠᱟᱛᱮ ᱧᱮᱞ ᱛᱚᱨᱟᱭ ᱛᱟᱵᱚᱱ ᱯᱮ ᱦᱟᱸᱜ᱾ ᱤᱧ ᱢᱟ ᱠᱳᱱᱳ ᱫᱤᱱ ᱜᱮ ᱵᱷᱚᱭᱮᱥ ᱠᱚ ᱵᱟᱹᱧ ᱠᱚᱵᱷᱟᱨ ᱠᱟᱣᱫᱟ, ᱵᱷᱚᱭᱮᱥ ᱠᱚᱵᱷᱟᱨ ᱠᱟᱣᱫᱟ᱾ ᱚᱱᱮ ᱚᱱᱠᱟ ᱤᱭᱟᱹ ᱠᱟᱱ ᱛᱟᱵᱚᱱᱟ᱾ ᱟᱨ ᱱᱚᱛᱮ ᱠᱷᱚᱱᱟᱜ ᱯᱟᱞᱮ ᱪᱮᱫ ᱠᱚ ᱢᱮᱱᱟ ᱠᱚ, ᱵᱤᱴᱤ ᱛᱟᱹᱠᱤᱱ ᱠᱤᱱ ᱦᱤᱡᱩᱜ ᱠᱟᱱ ᱛᱟᱦᱮᱸᱫ, ᱨᱟᱜ ᱟᱹᱜᱩᱭ ᱫᱟᱹᱠᱤᱱ, ᱩᱱᱠᱤᱱ ᱜᱤᱧ ᱩᱫᱩᱜ ᱮᱫ ᱠᱤᱱᱟ, ᱦᱚᱦᱚ ᱟᱹᱠᱤᱱ ᱠᱟᱹᱱᱟᱹᱧ, "ᱫᱮᱞᱟ ᱵᱞᱚᱜ ᱨᱮ ᱦᱤᱡᱩᱜ ᱵᱤᱱ", ᱟᱨ ᱵᱟᱹᱠᱤᱱ ᱦᱤᱡᱩᱜ ᱠᱟᱱᱟ᱾ ᱟᱨ ᱦᱟᱹᱱᱤ ᱵᱮᱴᱟ ᱢᱟ ᱫᱚᱢᱮᱭ ᱨᱟᱜ ᱮᱫᱟᱭ, ᱥᱟᱨᱟ ᱫᱤᱱ ᱠᱚ ᱠᱷᱮᱞᱟ ᱠᱚ ᱱᱩᱠᱩ ᱜᱤᱫᱽᱨᱟᱹ ᱥᱮ, ᱟᱞᱮ ᱨᱮᱱ ᱯᱮᱭᱟ ᱢᱮᱱᱟᱜ ᱠᱚᱣᱟ, ᱥᱟᱨᱟ ᱫᱤᱱ ᱠᱚ ᱠᱷᱮᱞᱟ ᱠᱚ, ᱥᱟᱨᱟ ᱜᱷᱟᱹᱲᱤ ᱠᱷᱮᱞ ᱠᱷᱮᱞ ᱛᱮ ᱡᱚᱠᱷᱚᱱ ᱠᱚ ᱞᱟᱸᱜᱟ ᱪᱟᱵᱟ ᱠᱚᱜᱼᱟ ᱥᱮ, ᱛᱚᱠᱷᱚᱱ ᱠᱷᱟᱱ ᱜᱮ ᱟᱫᱚ ᱟᱭᱳ ᱵᱟᱵᱟ ᱠᱚ ᱩᱭᱦᱟᱹᱨ ᱠᱚᱣᱟ ᱠᱚ᱾ ᱥᱟᱨᱟ ᱜᱷᱟᱹᱲᱤ ᱠᱚ ᱠᱷᱮᱞᱟ ᱟᱠᱚ ᱯᱮ ᱦᱚᱲ ᱜᱮ᱾ ᱟᱞᱮᱭᱟᱜ ᱚᱲᱟᱜ ᱨᱮᱫᱚ ᱮᱛᱚ ᱠᱚ ᱟᱸᱫᱳᱲ ᱠᱟᱜᱼᱟ ᱥᱮ ᱵᱟᱝ, ᱢᱟᱱᱮ ᱢᱮᱞᱟ ᱯᱚᱨᱚᱵᱽ ᱞᱮᱠᱟ ᱜᱳᱞ ᱜᱷᱟᱴ, ᱦᱟᱹᱱᱤ ᱨᱟᱜ ᱱᱩᱭ ᱛᱟᱯᱟᱢ, ᱩᱱᱠᱩ ᱜᱮ ᱟᱠᱚ ᱯᱮ ᱦᱚᱲ ᱜᱮ ᱵᱟᱹᱲᱛᱤ ᱥᱚᱢᱚᱭ ᱛᱮᱠᱚ ᱠᱟᱴᱟᱣ ᱟᱠᱚ᱾ ᱟᱨ ᱦᱟᱹᱱᱤ ᱦᱩᱰᱤᱧ ᱵᱮᱴᱟ ᱢᱟᱭ ᱱᱩᱠᱤᱱ ᱠᱷᱚᱱᱟᱜ ᱫᱚᱭ ᱦᱩᱰᱤᱧ ᱜᱮᱭᱟ, ᱟᱨ ᱱᱩᱠᱤᱱ ᱫᱚᱠᱤᱱ ᱢᱟᱨᱟᱝ ᱜᱮᱭᱟ᱾ ᱩᱱᱤ ᱡᱟᱦᱟᱸ ᱵᱟᱹᱦᱩᱭ ᱦᱚᱵᱚᱨ ᱟᱠᱟᱫᱮᱭᱟ, ᱱᱩᱭ ᱫᱚ ᱟᱨ ᱢᱤᱫᱴᱟᱝ ᱠᱷᱚᱱᱟᱜ ᱫᱚ ᱦᱟᱹᱱᱤ ᱵᱚᱠᱚᱧ ᱨᱮᱱ ᱟᱨ ᱢᱤᱫᱴᱟᱝ ᱵᱤᱴᱤ ᱢᱮᱱᱟᱭᱟ, ᱩᱱᱤ ᱠᱷᱚᱱᱟᱜ ᱫᱚᱭ ᱦᱩᱰᱤᱧ ᱜᱮᱭᱟ᱾ ᱟᱨ ᱚᱱᱟᱜᱮ ᱦᱟᱸᱜ ᱦᱚᱦᱚᱣᱟᱭ ᱠᱟᱹᱱᱟᱹᱧ, ᱞᱟᱹᱭ ᱫᱮᱞᱟ, ᱞᱟᱹᱭᱫᱟ ᱦᱟᱯᱮ ᱥᱳᱭᱮᱴᱟᱨᱤᱧ ᱦᱚᱨᱚᱜ ᱞᱮᱜᱮ, ᱛᱟᱨᱯᱚᱨᱮᱧ ᱪᱟᱞᱟᱜᱼᱟ᱾ ᱜᱟᱹᱫᱩᱡ ᱟᱭ ᱠᱟᱹᱱᱟᱹᱧ, ᱵᱟᱭ ᱦᱤᱡᱩᱜ ᱠᱟᱱᱟᱭ᱾ ᱞᱟᱹᱭ ᱦᱤᱡᱩᱜ ᱢᱮᱥᱮ ᱫᱮᱞᱟ, ᱟᱨ ᱵᱞᱚᱜ ᱨᱮ ᱛᱟᱦᱮᱱ ᱢᱮ᱾ ᱞᱟᱡᱟᱣ, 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 ᱵᱟᱹᱭ ᱵᱟᱹᱭᱛᱮ ᱥᱚᱫᱚᱨ ᱮᱱᱟᱭ᱾ ᱞᱟᱹᱭ ᱤᱧ ᱫᱚ ᱱᱤᱛᱚᱜ ᱨᱮᱜᱮ ᱟᱫᱚᱭ ᱞᱟᱡᱟᱜ ᱠᱟᱱᱟᱭ᱾ ᱞᱟᱹᱭᱫᱟ ᱮᱦᱮᱸ, ᱪᱮᱫᱠᱟ ᱪᱚᱧ ᱧᱮᱞᱚᱜᱼᱟ, ᱵᱷᱩᱛ ᱞᱮᱠᱟᱧ ᱧᱮᱞᱚᱜᱼᱟ, ᱟᱹᱰᱤ ᱢᱟᱨᱟᱝ ᱡᱟᱠᱮᱴ ᱤᱧ ᱦᱚᱨᱚᱜ ᱟᱠᱟᱫᱟ᱾ ᱟᱨᱦᱚᱸᱭ ᱫᱟᱹᱲ ᱞᱟᱹᱜᱤᱫᱚᱜ ᱠᱟᱱᱟ, ᱩᱱᱤᱜᱤᱧ ᱥᱟᱵ ᱥᱟᱢᱴᱟᱣ ᱠᱟᱹᱱᱟᱹᱧ, ᱦᱤᱡᱩᱜ ᱢᱮ, ᱡᱚᱦᱟᱨ ᱜᱮ ᱥᱟᱱᱟᱢ ᱠᱚ ᱞᱟᱹᱭ ᱟᱠᱚ ᱢᱮ, ᱡᱚᱛᱚ ᱠᱚᱜᱮ ᱡᱚᱦᱟᱨ ᱟᱠᱚ ᱢᱮ, ᱞᱟᱡᱟᱣ, ᱞᱟᱡᱟᱣ᱾ ᱟᱫᱚ ᱚᱱᱟᱜᱮ ᱩᱭᱩᱝ ᱮᱫ ᱛᱟᱭᱟ, ᱚᱱᱟᱜᱮ ᱵᱟᱭ ᱠᱩᱥᱤᱭᱟᱛᱟᱭ ᱠᱟᱱᱟ, ᱞᱟᱹᱭ ᱪᱮᱫᱠᱟ ᱪᱚ ᱧᱮᱞᱚᱜ ᱛᱤᱧᱟᱹ, ᱵᱚᱰᱟ ᱵᱤᱧ ᱞᱮᱠᱟ ᱠᱟᱵᱽᱨᱟ ᱠᱩᱵᱽᱨᱩ, ᱠᱟᱵᱽᱨᱟ ᱠᱩᱵᱽᱨᱩ, ᱟᱨᱦᱚᱸᱭ ᱫᱟᱹᱲ ᱠᱮᱫᱟᱭ᱾ ᱦᱚᱸᱜᱼᱚ ᱱᱚᱝᱠᱟᱱ ᱤᱭᱟᱹ ᱠᱟᱱᱟ᱾ ᱟᱨ ᱦᱟᱹᱱᱤ ᱵᱮᱴᱟ ᱢᱟ ᱦᱟᱱᱛᱮ ᱨᱮᱜᱮ, ᱩᱱᱤ ᱫᱚ ᱠᱟᱹᱴᱤᱡ ᱮ ᱨᱟᱜ ᱮᱫᱟᱭ, ᱩᱱᱤ ᱫᱚ ᱵᱟᱹᱧ ᱫᱮᱠᱷᱟᱣ ᱞᱮᱫᱮ ᱛᱟᱵᱚᱱᱟ᱾ ᱟᱨ ᱡᱟᱢᱟ ᱯᱮᱱᱴ ᱠᱚᱦᱚᱸ ᱵᱟᱭ ᱦᱚᱨᱚᱜ ᱟᱠᱟᱫ ᱛᱮ, ᱟᱹᱨᱩᱵ ᱥᱟᱯᱷᱟ ᱟᱠᱟᱫᱮᱭᱟ ᱠᱚ, ᱩᱱᱤ ᱫᱚ ᱟᱫᱚ ᱵᱟᱹᱧ ᱫᱮᱠᱷᱟᱣ ᱞᱮᱫᱮᱭᱟ᱾ ᱟᱫᱚ ᱱᱩᱭ ᱜᱮ ᱠᱟᱹᱴᱤᱡ ᱮ ᱦᱮᱡ ᱮᱱᱛᱮ ᱟᱨᱦᱚᱸᱭ ᱪᱟᱞᱟᱣ ᱮᱱᱟᱭ ᱦᱟᱸᱜ᱾ ᱟᱫᱚ ᱦᱚᱸᱜᱼᱚ ᱱᱚᱝᱠᱟ ᱟᱞᱮᱭᱟᱜ ᱯᱷᱮᱢᱮᱞᱤ ᱨᱮᱫᱚ ᱱᱤᱭᱟᱹ ᱠᱚᱴᱟ ᱫᱤᱱ ᱢᱟ ᱠᱟᱹᱢᱤ ᱠᱚᱞᱮ ᱜᱩᱪᱷᱟᱹᱣ ᱦᱟᱛᱟᱲ ᱠᱟᱜ ᱛᱮ ᱠᱟᱹᱴᱤᱡ ᱵᱮᱥ ᱫᱷᱟᱨᱟ ᱵᱩᱡᱷᱟᱹᱜ ᱠᱟᱱᱟ᱾ ᱟᱨᱦᱚᱸ ᱠᱟᱹᱢᱤ ᱠᱚᱫᱚ ᱦᱟᱸᱜ ᱦᱤᱡᱩᱜ ᱠᱟᱱ ᱜᱮᱭᱟ᱾ ᱟᱨ ᱱᱤᱭᱟᱹ ᱥᱚᱢᱚᱭ ᱨᱮᱱᱟᱜ ᱦᱩᱲᱩ ᱨᱮᱱᱟᱜ ᱠᱟᱹᱢᱤ ᱛᱚ ᱟᱹᱰᱤ ᱵᱟᱹᱲᱛᱤ ᱜᱮ ᱛᱟᱦᱮᱸ ᱠᱟᱱ ᱠᱷᱟᱹᱛᱤᱨ ᱚᱱᱠᱟ ᱥᱟᱺᱦᱤᱡ ᱫᱚ ᱵᱟᱝ ᱵᱞᱚᱜ ᱠᱚᱦᱚᱸ ᱵᱟᱹᱧ ᱟᱹᱜᱩ ᱫᱟᱲᱮ ᱠᱟᱣᱫᱟ᱾ ᱟᱨ ᱱᱤᱭᱟᱹ ᱯᱚᱨᱮ ᱠᱷᱚᱱᱟᱜ ᱫᱚ ᱠᱚᱱᱴᱤᱱᱤᱭᱩ ᱜᱮ ᱵᱞᱚᱜ ᱨᱤᱧ ᱛᱟᱦᱮᱱ ᱛᱟᱵᱚᱱ ᱞᱟᱹᱜᱤᱫ᱾ ᱚᱱᱟᱜᱤᱧ, ᱞᱟᱦᱟ ᱡᱮᱢᱚᱱ ᱫᱤᱱᱟᱹᱢ ᱫᱤᱱ ᱵᱷᱤᱰᱤᱭᱳ ᱠᱚᱧ ᱰᱟᱞᱟᱣ ᱤᱫᱤ ᱠᱮᱭᱟ, ᱚᱱᱠᱟ ᱜᱤᱧ ᱰᱟᱞᱟᱣ ᱤᱫᱤᱭ ᱛᱟᱵᱚᱱᱟ ᱱᱤᱭᱟᱹ ᱛᱟᱭᱱᱚᱢ ᱫᱚ᱾ ᱚᱱᱠᱟ ᱜᱮ ᱪᱤᱱᱛᱟᱹ ᱵᱷᱟᱵᱽᱱᱟ ᱢᱮᱱᱟᱜᱼᱟ᱾ ᱟᱨᱦᱚᱸ ᱵᱤᱴᱤᱧ ᱦᱚᱦᱚᱣᱟᱫᱮᱭᱟ, ᱟᱨᱦᱚᱸᱭ ᱦᱮᱡ ᱮᱱᱟ ᱞᱟᱡᱟᱣ ᱞᱟᱡᱟᱣ, ᱟᱨ ᱫᱚᱢᱮ ᱜᱮ ᱞᱟᱡᱟᱜ ᱠᱟᱱᱟᱭ, ᱡᱟᱢᱟ ᱜᱮ ᱵᱟᱭ ᱠᱩᱥᱤᱭᱟᱛᱟᱭ ᱠᱟᱱᱟᱭ, ᱞᱟᱹᱭᱫᱟᱭ ᱤᱧ ᱫᱚ ᱡᱟᱢᱟ ᱪᱮᱫᱠᱟ ᱪᱚ ᱧᱮᱞᱚᱜ ᱠᱟᱱ ᱛᱤᱧᱟ᱾ ᱚᱱᱟᱜᱮ ᱵᱟᱭ ᱠᱩᱥᱤᱭᱟᱛᱟᱭ ᱠᱟᱱᱛᱮ ᱵᱟᱭ ᱦᱤᱡᱩᱜ ᱠᱟᱱ ᱛᱟᱦᱮᱸᱫ᱾ ᱟᱫᱚᱧ ᱢᱮᱛᱟᱭ ᱠᱟᱱᱟ, "ᱫᱮᱞᱟ ᱦᱤᱡᱩᱜ ᱢᱮ", ᱩᱱᱤ ᱦᱚᱸ ᱠᱟᱹᱴᱤᱡ ᱮ ᱨᱚᱲ ᱞᱮᱫᱟ᱾ ᱟᱫᱚ ᱱᱚᱣᱟ ᱟᱵᱚᱱᱟᱜ ᱡᱷᱚᱛᱚ ᱠᱷᱚᱱᱟᱜ ᱥᱚᱢᱚᱥᱥᱟᱭᱮᱱᱟ, ᱚᱱᱟ ᱢᱟᱭᱠᱨᱳ ᱨᱮ ᱪᱟᱨᱡᱤᱝ ᱜᱮ ᱪᱟᱵᱟ ᱟᱠᱟᱱᱟ᱾ ᱤᱧ ᱫᱩᱧ ᱦᱤᱲᱤᱧ ᱠᱟᱫᱟ ᱦᱟᱸᱜ ᱡᱮ ᱪᱟᱨᱡᱤᱝ ᱪᱟᱵᱟ ᱟᱠᱟᱱᱟ᱾ ᱟᱫᱚ ᱥᱚᱸᱜᱮ ᱛᱮ ᱦᱟᱸᱜ ᱵᱞᱚᱜ ᱵᱚᱱᱫᱚ ᱠᱟᱛᱮᱫ ᱜᱮ ᱪᱟᱨᱡᱤᱝ ᱨᱤᱧ ᱵᱟᱹᱭᱥᱟᱹᱣ ᱠᱮᱫᱟ, ᱵᱟᱠᱷᱟᱱ ᱟᱹᱰᱤ ᱥᱚᱢᱚᱥᱥᱟ ᱜᱮᱭᱟ ᱟᱨᱠᱤ᱾ ᱵᱟᱨᱭᱟ ᱰᱩᱭᱮᱞ ᱨᱮᱭᱟᱜ ᱢᱟᱭᱤᱠ ᱢᱮᱱᱟᱜ ᱨᱮᱦᱚᱸ, ᱦᱟᱱᱟᱴᱟᱜ ᱫᱚ ᱵᱟᱹᱧ ᱟᱹᱜᱩ ᱛᱚᱨᱟ ᱟᱠᱟᱫᱟ᱾ ᱟᱫᱚ ᱚᱱᱟ ᱫᱚ ᱪᱟᱨᱡᱽ ᱨᱮ ᱵᱟᱹᱭᱥᱟᱹᱣ ᱞᱮᱠᱷᱟᱱ ᱪᱟᱨᱡᱽ ᱴᱟᱜ ᱟᱹᱰᱤ ᱪᱮᱦᱨᱟ ᱞᱚᱜᱚᱱ ᱫᱷᱟᱨᱟ ᱛᱟᱦᱮᱱᱟ᱾ ᱟᱨ ᱱᱩᱭ ᱦᱚᱸᱭ ᱞᱟᱹᱭᱟᱹᱧ ᱠᱟᱱᱟ, "ᱪᱚᱞᱚ ᱟᱴᱮᱫ ᱟᱭ ᱢᱮᱥᱮᱱ ᱟᱨ ᱡᱟᱹᱯᱤᱫ ᱮᱭᱟᱹᱧ᱾" ᱢᱮᱛᱟᱭ ᱠᱟᱱᱟ, "ᱟᱵᱚᱣᱟᱜ ᱢᱟ ᱦᱟᱥᱟ ᱚᱲᱟᱜ ᱠᱟᱱ ᱛᱟᱵᱚᱱᱟ, ᱫᱚᱢᱮ ᱴᱷᱟᱱᱰᱟ, ᱨᱟᱵᱟᱝ ᱫᱤᱱ ᱫᱚ ᱫᱚᱢᱮ ᱴᱷᱟᱱᱰᱟ ᱵᱩᱡᱷᱟᱹᱜᱼᱟ, ᱟᱨ ᱚᱠᱟᱨᱮᱢ ᱡᱟᱹᱯᱤᱫ ᱮᱭᱟ?" ᱞᱟᱹᱭᱫᱟᱭ, "ᱯᱤᱸᱰᱟᱹ ᱥᱮᱫ ᱨᱮ ᱦᱟᱸᱜ ᱤᱧ ᱜᱤᱛᱤᱡ ᱦᱟᱛᱟᱲᱮᱭᱟ᱾" ᱟᱨ ᱱᱚᱣᱟ ᱵᱷᱤᱰᱤᱭᱳ ᱨᱮ ᱦᱟᱸᱜ ᱡᱟᱦᱟᱸᱭ ᱠᱚ ᱱᱟᱢᱵᱟᱨ ᱠᱚᱯᱮ ᱫᱚᱨᱠᱟᱨᱚᱜ ᱠᱟᱱ ᱛᱟᱦᱮᱸᱫ, ᱱᱚᱣᱟ ᱵᱷᱤᱰᱤᱭᱳ ᱨᱮ ᱦᱟᱸᱜ ᱰᱤᱥᱠᱨᱤᱯᱥᱚᱱ ᱨᱮ ᱱᱟᱢᱵᱟᱨᱤᱧ ᱫᱚᱦᱚ ᱠᱟᱜ ᱠᱟᱱᱟ, ᱚᱸᱰᱮ ᱠᱷᱚᱱ ᱠᱚᱱᱴᱨᱟᱠᱴ ᱤᱧ ᱛᱟᱵᱚᱱ ᱯᱮ᱾ ᱟᱨ ᱨᱚᱯᱚᱲᱟᱵᱚᱱ ᱵᱩᱜᱤ ᱵᱟᱹᱲᱤᱡ᱾ ᱟᱹᱰᱤᱜᱟᱱ ᱦᱚᱲᱜᱮ ᱦᱟᱸᱜ ᱱᱟᱢᱵᱟᱨ ᱠᱚᱯᱮ ᱠᱷᱚᱭ ᱵᱟᱲᱟ ᱞᱮᱫᱟ᱾ ᱱᱤᱭᱟᱹ ᱵᱷᱤᱰᱤᱭᱳ ᱨᱮ ᱦᱟᱸᱜ ᱰᱤᱥᱠᱨᱤᱯᱥᱚᱱ ᱨᱮ ᱛᱟᱦᱮᱱ ᱠᱟᱱᱟ ᱱᱟᱢᱵᱟᱨ ᱴᱟᱜ, ᱤᱧᱟᱹᱜ ᱱᱟᱢᱵᱟᱨ, ᱢᱳᱵᱟᱭᱤᱞ ᱱᱟᱢᱵᱟᱨ, ᱟᱨ ᱚᱸᱰᱮ ᱜᱮ ᱦᱟᱸᱜ ᱱᱟᱢᱵᱟᱨᱤᱧ ᱰᱟᱞᱟᱣ ᱫᱚᱦᱚ ᱠᱟᱜ ᱠᱟᱱᱟ᱾ ᱟᱨ ᱟᱯᱮ ᱥᱟᱶ ᱠᱚᱱᱴᱨᱟᱠᱴ ᱠᱚ ᱦᱩᱭᱩᱜᱼᱟ, ᱨᱚᱯᱚᱲ ᱠᱚ ᱦᱩᱭᱩᱜᱼᱟ, ᱵᱩᱜᱤ ᱵᱟᱹᱲᱤᱡ ᱵᱚᱱ ᱨᱚᱯᱚᱲᱟᱵᱚᱱ᱾